ᱯᱩᱭᱥᱟᱹ ᱤᱧ ᱴᱷᱮᱱ ᱤᱭᱟᱹ ᱜᱮ ᱵᱟᱹᱱᱩᱜᱼᱟ, ᱠᱮᱥ ᱜᱮ ᱵᱟᱹᱱᱩᱜᱼᱟ᱾ ᱚᱱᱞᱤ ᱡᱟᱦᱟᱸ ᱨᱮᱜᱮ ᱧᱟᱢᱟᱹᱧ᱾ ᱵᱚᱰᱚ ᱢᱮᱛᱟᱭ ᱢᱮ ᱨᱤᱪᱟᱨᱡᱽ ᱦᱟᱸᱜ᱾ ᱨᱤᱪᱟᱨᱡᱽ ᱵᱟᱝ ᱜᱟᱱᱚᱜ ᱠᱟᱱ ᱛᱟᱢᱟ᱾ ᱪᱚ, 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 ᱫᱟᱠᱷᱟ ᱞᱟᱹᱭ ᱢᱮ, ᱫᱟᱠᱷᱟ ᱞᱟᱹᱭ ᱢᱮ᱾ ᱧᱮᱞ ᱯᱮ, ᱤᱧᱟᱹᱜ ᱯᱮᱴᱤᱮᱢ ᱠᱷᱚᱱ ᱥᱮ ᱱᱩᱭᱟᱜ ᱨᱤᱪᱟᱨᱡᱽ ᱵᱟᱝ ᱜᱟᱱᱚᱜ ᱠᱟᱱᱟ᱾ ᱤᱧ ᱞᱟᱹᱭ ᱟᱯᱮ ᱠᱟᱹᱱᱟᱹᱧ ᱪᱤᱠᱟᱹᱛᱮ᱾ ᱞᱟᱦᱟ ᱱᱚᱣᱟᱴᱟᱜ ᱯᱷᱳᱱ ᱫᱚ ᱚᱱᱟ ᱡᱤᱭᱳ, ᱦᱩᱰᱤᱧᱟᱜ ᱡᱤᱭᱳ ᱨᱮ ᱞᱟᱜᱟᱣ ᱞᱮᱱ ᱛᱟᱦᱮᱱᱟ, ᱟᱨ ᱱᱤᱛᱚᱜ ᱫᱚ ᱥᱮᱬᱟ ᱯᱷᱳᱱ ᱨᱮ᱾ ᱛᱚ 149 ᱨᱮ ᱡᱚᱠᱷᱚᱱ ᱜᱤᱧ ᱰᱟᱞᱟᱣ ᱮᱫᱟ, ᱛᱚ ᱚᱸᱰᱮ ᱞᱟᱹᱭᱮᱫᱼᱟ ᱠᱤ ᱱᱚᱣᱟ ᱨᱤᱪᱟᱨᱡᱽ ᱵᱟᱝ ᱜᱟᱱᱚᱜᱼᱟ᱾ ᱢᱟᱲᱟᱝ ᱛᱮᱫᱚ ᱜᱟᱱᱚᱜ ᱛᱟᱦᱮᱸᱫ᱾ ᱢᱟᱲᱟᱝ ᱛᱮᱫᱚ ᱜᱟᱱᱚᱜ ᱠᱟᱱ ᱛᱟᱦᱮᱱᱟ, ᱞᱮᱠᱤᱱ ᱱᱤᱛᱚᱜ ᱪᱮᱫᱟᱜ ᱪᱚ ᱵᱟᱝ ᱜᱟᱱᱚᱜ ᱠᱟᱱᱟ, ᱤᱧ ᱫᱚ ᱵᱟᱹᱧ ᱞᱟᱹᱭ ᱠᱮᱭᱟ᱾ ᱯᱟᱞᱮ ᱪᱟᱸᱫᱚ ᱵᱚᱸᱜᱟ ᱞᱟᱹᱭᱮᱫᱼᱟ, "ᱱᱩᱭ ᱠᱩᱲᱤ ᱫᱚ ᱤᱱᱟᱹᱜ ᱜᱮ ᱨᱤᱪᱟᱨᱡᱽ ᱟᱭ ᱢᱮ᱾" ᱠᱳᱱᱳ ᱠᱟᱹᱢᱤ ᱨᱮ ᱵᱟᱭ ᱞᱟᱜᱟᱣ ᱮᱫᱟ, ᱪᱤᱠᱟᱹᱛᱮ ᱵᱞᱚᱜ ᱦᱚᱸ ᱢᱤᱫᱴᱟᱝ ᱵᱟᱭ ᱵᱮᱱᱟᱣ ᱮᱫᱟ᱾ নাই দিব, কি করবি বল? কি ᱟᱨ ᱠᱤ ᱟᱨ ᱠᱚᱨᱵᱤ, ᱥᱮ ᱠᱷᱟᱭ ᱞᱤᱵᱚ᱾ ᱥᱮᱛᱟᱜ ᱥᱮᱛᱟᱜ ᱮ ᱪᱟᱞᱟᱣ ᱞᱮᱱ ᱛᱟᱦᱮᱱᱟ ᱠᱤᱰᱩ᱾ ᱚ, ᱤᱧ ᱵᱚᱰᱚᱭ ᱤᱫᱤ ᱦᱚᱴᱚ ᱠᱟᱫᱮ᱾ ᱵᱮᱱᱟᱣ ᱤᱧ ᱢᱮᱱᱛᱮ ᱤᱧᱟᱹᱜ ᱢᱩᱰ ᱚᱯᱷ ᱮᱱᱟ, ᱚᱱᱟ ᱠᱷᱟᱹᱛᱤᱨ ᱵᱷᱤᱰᱤᱭᱳ ᱵᱟᱹᱧ ᱵᱮᱱᱟᱣ ᱞᱮᱫᱼᱟ᱾ ᱚᱱᱠᱟ ᱞᱮᱠᱷᱟᱱ ᱪᱤᱠᱟᱹ ᱪᱟᱞᱟᱜᱼᱟ? ᱢᱩᱰ ᱫᱚ ᱦᱟᱢᱮᱥᱟ ᱯᱷᱨᱮᱥ ᱫᱚᱨᱠᱟᱨ᱾ ᱨᱟᱹᱜᱤ ᱜᱤᱧ ᱵᱩᱡᱷᱟᱹᱣᱮᱫᱼᱟ᱾ ᱚᱠᱚᱭ ᱤᱧᱮ ᱨᱟᱹᱜᱤᱧ ᱠᱟᱱᱟ? ᱨᱤᱪᱟᱨᱡᱽ ᱠᱟᱜ ᱛᱤᱧᱟᱹ ᱛᱚ ᱡᱟᱦᱟᱸ ᱠᱷᱟᱹᱛᱤᱨ᱾ ᱨᱟᱹᱜᱤ ᱨᱮᱭᱟᱜ ᱠᱟᱨᱚᱱ ᱫᱚ ᱦᱩᱭ ᱫᱟᱲᱮᱭᱟᱜᱼᱟ ᱠᱤ ᱛᱮᱦᱮᱧ ᱟᱞᱮ ᱥᱩᱠᱨᱤ ᱡᱤᱞ ᱞᱮ ᱦᱟᱛᱟᱣ ᱠᱟᱜᱼᱟ, ᱞᱮᱠᱤᱱ ᱱᱩᱭ ᱞᱟᱹᱜᱤᱫ ᱫᱚ ᱪᱮᱫ ᱡᱤᱞ ᱦᱚᱸ ᱵᱟᱞᱮ ᱦᱟᱛᱟᱣ ᱠᱟᱜᱼᱟ᱾ ᱪᱤᱠᱟᱹᱛᱮ ᱱᱩᱭ ᱫᱚ ᱪᱮᱫ ᱦᱚᱸ ᱵᱟᱭ ᱡᱚᱢᱟ, ᱠᱷᱟᱹᱞᱤ ᱯᱳᱞᱴᱤ ᱪᱷᱟᱲᱟ᱾ ᱟᱨ ᱯᱳᱞᱴᱤ ᱦᱟᱛᱟᱣ ᱱᱤᱛᱚᱜ ᱤᱧ ᱪᱟᱞᱟᱜᱼᱟ ᱫᱟᱠᱟ ᱡᱚᱢ ᱵᱟᱲᱟ ᱠᱟᱛᱮ ᱱᱟᱦᱟᱜ᱾ ᱛᱚ ᱞᱟᱦᱟ ᱫᱟᱠᱟ ᱡᱚᱢ ᱦᱩᱭ ᱞᱮᱱ ᱜᱮ, ᱥᱩᱠᱨᱤ ᱡᱤᱞ ᱫᱚ ᱠᱚ ᱩᱛᱩ ᱠᱟᱜᱼᱟ᱾ ᱭᱟ ᱦᱳᱭ ᱭᱟ, ᱟᱱᱰᱟ᱾ ᱪᱮᱫᱟᱜ? ᱟᱨ ᱧᱮᱞ ᱯᱮ, ᱪᱚᱯ ᱮ ᱟᱹᱜᱩ ᱠᱟᱜᱼᱟ ᱱᱚᱜᱼᱚᱭ, ᱟᱨ ᱦᱚᱞᱟ ᱛᱟᱨᱟᱥᱤᱧ ᱟᱪᱟᱨ ᱞᱤᱧ ᱦᱟᱛᱟᱣ, ᱦᱚᱞᱟ ᱛᱟᱨᱟᱥᱤᱧ ᱟᱪᱟᱨ ᱞᱤᱧ ᱦᱟᱛᱟᱣ ᱟᱹᱜᱩ ᱞᱮᱫ ᱛᱟᱦᱮᱱᱟ᱾ ᱟᱪᱟᱨ ᱢᱮᱱᱟᱜ ᱜᱮᱭᱟ, ᱟᱪᱟᱨ ᱦᱟᱛᱟᱣ ᱦᱩᱭᱩᱜᱼᱟ᱾ ᱭᱟ, ᱚᱱᱟᱴᱟᱜ ᱟᱪᱟᱨ ᱥᱮ ᱩᱱᱟᱹᱜ ᱵᱟᱝ ᱥᱤᱵᱤᱞᱟ, ᱡᱟᱦᱟᱸ ᱞᱮᱠᱟ ᱱᱚᱣᱟᱴᱟᱜ ᱥᱤᱵᱤᱞᱟ᱾ ᱥᱮ ᱱᱤᱛᱚᱜ ᱱᱟ ᱦᱟᱞᱠᱟ ᱯᱷᱩᱞᱠᱟᱭ ᱯᱟᱨᱪᱷᱟ ᱟᱠᱟᱜᱼᱟ᱾ ᱠᱷᱟᱹᱞᱤ ᱞᱩᱜᱽᱲᱤ ᱟᱨ ᱞᱩᱜᱽᱲᱤ, ᱠᱷᱟᱹᱞᱤ ᱞᱩᱜᱽᱲᱤ᱾ ᱪᱤᱠᱟᱹᱛᱮ ᱦᱚᱞᱟ ᱦᱚᱸ ᱫᱟᱜᱮᱫ ᱛᱟᱦᱮᱱᱟ, ᱛᱮᱦᱮᱧ ᱦᱚᱸ ᱥᱮᱛᱟᱜ ᱥᱮᱛᱟᱜ ᱮ ᱫᱟᱜᱮᱫ ᱛᱟᱦᱮᱱᱟ᱾ ᱛᱮᱦᱮᱧ ᱥᱮᱛᱟᱜ ᱮ ᱫᱟᱜᱮᱫ ᱛᱟᱦᱮᱱᱟ ᱛᱮᱦᱮᱧ? ᱚ, ᱛᱮᱦᱮᱧ ᱥᱮᱛᱟᱜ ᱫᱚ ᱵᱟᱭ ᱫᱟᱜᱮᱫ ᱛᱟᱦᱮᱱᱟ, ᱞᱮᱠᱤᱱ ᱨᱤᱢᱤᱞ ᱜᱮ ᱛᱟᱦᱮᱸ ᱠᱟᱱ ᱛᱟᱦᱮᱱᱟ᱾ ᱚᱱᱟ ᱠᱷᱟᱹᱛᱤᱨ ᱜᱮ ᱡᱟᱦᱟᱸ ᱛᱤᱱᱟᱹᱜ ᱞᱩᱜᱽᱲᱤ ᱠᱚ ᱞᱚᱦᱚᱫ ᱠᱟᱱᱟ ᱥᱮ, ᱚᱠᱟ ᱦᱚᱸ ᱟᱹᱣᱨᱤ ᱨᱚᱦᱚᱲᱚᱜ᱾ ᱟᱫᱚ ᱱᱩᱭ ᱫᱚ ᱵᱟᱢ ᱮᱢᱟᱭ ᱠᱟᱱ ᱫᱚ? ᱜᱚᱡᱮ ᱯᱮ, ᱜᱚᱡᱮ ᱯᱮ ᱢᱤᱫᱴᱟᱝ ᱫᱚ᱾ ᱛᱮᱦᱮᱧ ᱫᱤᱱ ᱨᱮ ᱜᱚᱡ ᱫᱚᱨᱠᱟᱨ ᱛᱟᱦᱮᱸ ᱠᱟᱱᱟ᱾ ᱢᱟ ᱟᱭᱳ, ᱫᱟᱲᱮ ᱜᱮ ᱵᱟᱢ ᱫᱟᱲᱮ ᱠᱟᱱ ᱫᱚ᱾ ᱟᱫᱚ ᱚᱨ ᱜᱮᱛᱚ ᱵᱟᱢ ᱫᱟᱲᱮᱭᱟᱭ ᱠᱟᱱᱟ, ᱩᱱᱤ ᱪᱤᱠᱟᱹ ᱪᱟᱞᱟᱜᱼᱟᱭ? ᱢᱟᱥᱮ, ᱢᱟᱥᱮ, ᱜᱚᱦᱚᱲ ᱢᱮᱥᱮ, ᱢᱟᱥᱮ, ᱜᱚᱦᱚᱲ ᱢᱮ᱾ ᱢᱟ, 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 ᱢᱟ᱾ ᱦᱟᱱᱮ ᱦᱟᱱᱛᱮᱢ ᱫᱟᱹᱲ ᱦᱚᱪᱚ ᱠᱮᱫᱮᱭᱟ᱾ ᱱᱩᱭ ᱫᱚ? ᱵᱟᱭ ᱛᱚᱞ ᱦᱚᱪᱚᱣᱟᱜᱼᱟ ᱱᱩᱭ ᱫᱚ, ᱢᱟ, ᱪᱤᱞᱤ ᱥᱩᱠᱨᱤ ᱠᱟᱱᱟᱭ, ᱦᱮᱸ? ᱢᱟᱥᱮ, ᱢᱟᱥᱮ᱾ ᱵᱟᱡᱟᱢ ᱭᱳ᱾ ᱛᱮᱦᱮᱧ ᱡᱟᱦᱟᱸ ᱥᱟᱞᱟᱜ ᱡᱚᱢ ᱦᱩᱭᱩᱜ ᱠᱟᱱᱟ ᱥᱮ, ᱚᱱᱟ ᱫᱚ ᱟᱹᱰᱤ ᱥᱯᱮᱥᱟᱞ ᱜᱮ ᱵᱮᱱᱟᱣ ᱠᱟᱱᱟ᱾ ᱵᱮᱱᱟᱣ ᱫᱚ ᱵᱮᱱᱟᱣ ᱦᱩᱭ ᱟᱠᱟᱱᱟ᱾ ᱥᱤᱢᱟ ᱪᱮᱫ ᱪᱮᱫ ᱡᱚᱜᱟᱲ ᱟᱠᱟᱫᱼᱟ᱾ ᱟᱨ ᱱᱩᱭ ᱡᱟᱦᱟᱸᱭ ᱵᱮᱱᱟᱣ ᱟᱠᱟᱫᱼᱟ ᱥᱮ, ᱱᱩᱭ ᱢᱟ ᱟᱨᱚ ᱵᱷᱮᱜᱟᱨ ᱜᱮ ᱵᱮᱱᱟᱣ ᱟᱠᱟᱫᱼᱟᱭ ᱟᱡ ᱞᱟᱹᱜᱤᱫ ᱛᱮ᱾ ᱧᱮᱞᱮ ᱯᱮ ᱱᱚᱛᱮ ᱨᱮ, ᱦᱮᱸ᱾ ᱟᱡ ᱪᱮᱫ ᱥᱟᱞᱟᱜ ᱛᱮᱦᱮᱧ ᱫᱟᱠᱟ ᱡᱚᱢ ᱮᱫᱟ᱾ ᱱᱚᱣᱟ ᱠᱷᱚᱱᱟᱜ ᱫᱟᱜ ᱢᱟᱹᱰᱤ, ᱛᱚ ᱫᱟᱜ ᱮ ᱫᱩᱞᱟᱜ ᱠᱟᱱᱟ, ᱪᱤᱠᱟᱹᱛᱮ ᱞᱚᱞᱚ ᱜᱮᱭᱟ᱾ ᱱᱚᱛᱮ ᱨᱮ ᱢᱮᱱᱟᱜᱼᱟ ᱟᱹᱞᱩ ᱪᱚᱠᱷᱟ ᱥᱟᱶᱛᱮ ᱪᱚᱯ᱾ ᱱᱚᱛᱮ ᱨᱮ ᱩᱞ ᱢᱮᱱᱟᱜᱼᱟ ᱟᱨ ᱢᱟᱹᱨᱤᱪ ᱞᱟᱜᱟᱣ ᱟᱠᱟᱱᱟ᱾ ᱱᱚᱛᱮ ᱨᱮ ᱟᱪᱟᱨ ᱢᱮᱱᱟᱜᱼᱟ᱾ ᱤᱧᱟᱹᱜ ᱫᱚ ᱥᱤᱢᱯᱮᱞ ᱜᱮᱭᱟ᱾ ᱱᱚᱛᱮ ᱨᱮ ᱥᱩᱠᱨᱤ ᱡᱤᱞ ᱢᱮᱱᱟᱜᱼᱟ, ᱱᱚᱛᱮ ᱨᱮ ᱪᱚᱯ ᱢᱮᱱᱟᱜᱼᱟ ᱟᱨ ᱟᱪᱟᱨ ᱢᱮᱱᱟᱜᱼᱟ᱾ ᱪᱤᱠᱟᱹᱛᱮ ᱱᱩᱭ ᱫᱚ ᱥᱩᱠᱨᱤ ᱡᱤᱞ ᱜᱮ ᱵᱟᱭ ᱡᱚᱢᱟ᱾ ᱵᱟᱲᱟᱭ ᱜᱮᱭᱟᱯᱮ ᱪᱮᱫ ᱠᱷᱟᱹᱛᱤᱨ ᱵᱟᱭ ᱡᱚᱢᱟ? ᱤᱧ ᱫᱚ ᱪᱮᱫ ᱦᱚᱸ ᱵᱟᱹᱧ ᱞᱟᱹᱭ ᱠᱟᱜ, ᱧᱮᱞ ᱢᱮ, ᱞᱟᱹᱭ ᱵᱟᱲᱟᱭ ᱜᱮᱭᱟ ᱯᱮ᱾ ᱥᱩᱠᱨᱤ ᱡᱤᱞ ᱵᱟᱢ ᱠᱩᱥᱤᱭᱟᱜᱼᱟ, ᱚᱱᱟ ᱛᱮ ᱵᱟᱢ ᱡᱚᱢᱟ᱾ ᱛᱮᱦᱮᱧ ᱠᱟᱱᱟ ᱨᱚᱡᱚ ᱯᱚᱨᱚᱵᱽ, ᱟᱨ ᱟᱵᱚ ᱩᱲᱤᱥᱥᱟ ᱨᱮᱫᱚ ᱡᱚᱛᱚ ᱠᱷᱚᱱ ᱵᱮᱥᱤ ᱠᱚ ᱢᱟᱱᱟᱣᱟ, ᱞᱮᱠᱤᱱ ᱡᱷᱟᱲᱠᱷᱚᱸᱰ ᱨᱮᱫᱚ ᱟᱹᱰᱤ ᱠᱚᱢ ᱜᱮ᱾ ᱞᱮᱠᱤᱱ ᱱᱤᱛᱚᱜ ᱠᱟᱹᱡ ᱠᱟᱹᱡ ᱛᱮ ᱡᱚᱛᱚ ᱦᱚᱲ ᱠᱚ ᱢᱟᱱᱟᱣ ᱤᱫᱤᱭᱮᱫᱟ, ᱛᱚ ᱟᱞᱮ ᱦᱚᱸᱞᱮ ᱢᱟᱱᱟᱣ ᱤᱫᱤᱭᱮᱫᱟ᱾ ᱣᱮᱥᱮ ᱵᱷᱤ ᱡᱷᱟᱲᱠᱷᱚᱸᱰ ᱨᱮᱫᱚ ᱟᱹᱰᱤ ᱠᱚᱢ ᱠᱚ ᱢᱟᱱᱟᱣ ᱛᱟᱦᱮᱱᱟ, ᱡᱟᱦᱟᱸ ᱛᱤᱱᱟᱹᱜ ᱤᱧᱤᱧ ᱴᱷᱤᱠᱟᱹᱭᱮᱫᱟ᱾ ᱞᱮᱠᱤᱱ ᱦᱩᱭ ᱫᱟᱲᱮᱭᱟᱜᱼᱟ ᱠᱤ ᱟᱞᱮ ᱱᱚᱣᱟ ᱥᱩᱨ ᱥᱩᱯᱩᱨ ᱨᱮᱜᱮ ᱟᱹᱰᱤ ᱠᱚᱢ ᱠᱚ ᱢᱟᱱᱟᱣ ᱛᱟᱦᱮᱱᱟ, ᱮᱴᱟᱜ ᱮᱨᱤᱭᱟ ᱨᱮᱫᱚ ᱵᱮᱥᱤ ᱫᱷᱟᱨᱟ ᱠᱚ ᱢᱟᱱᱟᱣᱟ, ᱞᱮᱠᱤᱱ ᱱᱮᱛᱟᱨ ᱦᱚᱸ ᱟᱞᱮ ᱮᱨᱤᱭᱟ ᱨᱮᱦᱚᱸ ᱵᱮᱥᱤ ᱠᱚ ᱢᱟᱱᱟᱣᱮᱫᱟ᱾ ᱛᱚ ᱟᱞᱮ ᱦᱚᱸ ᱛᱮᱦᱮᱧ ᱠᱟᱹᱡ ᱥᱯᱮᱥᱟᱞ ᱞᱮ ᱵᱮᱱᱟᱣ ᱜᱮᱭᱟ, ᱟᱯᱮ ᱵᱞᱚᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ 6 hours later. ᱞᱟᱹᱰᱩᱢ ᱟᱹᱜᱩ ᱟᱠᱟᱫ ᱥᱮ ᱵᱟᱝ? ᱫᱮ ᱛᱚᱵᱮ ᱫᱮ᱾ ᱞᱟᱹᱰᱩ ᱫᱮ᱾ ᱪᱮᱫ ᱟᱛᱮᱨ? ᱫᱮ ᱮᱢᱚᱜ ᱟᱢ ᱛᱚᱵᱮ ᱛᱚ᱾ ᱵᱟᱥ, ᱵᱟᱥ᱾ ᱨᱟᱱ ᱫᱚ ᱮᱢᱟᱜ ᱢᱮ ᱠᱚ ᱥᱮ ᱵᱟᱝ ᱜᱮ? ᱪᱮᱫᱟᱜ ᱵᱟᱠᱚ ᱤᱢᱟᱹᱧᱟ? ᱪᱤᱠᱟᱹ ᱟᱠᱟᱱ ᱛᱮ? ᱢᱟ ᱞᱟᱹᱭ ᱫᱮ᱾ ᱡᱤᱞᱟᱹᱯᱤ ᱟᱹᱜᱩ ᱠᱟᱜᱼᱟ, ᱡᱚ ᱠᱤ ᱤᱧ ᱠᱩᱥᱤ ᱜᱮ ᱵᱟᱹᱧ ᱠᱩᱥᱤᱭᱟᱜᱼᱟ᱾ ᱟᱨ ᱱᱚᱣᱟ ᱢᱟ ᱵᱟᱨᱭᱟ ᱜᱟᱱ ᱢᱮᱱᱟᱜᱼᱟ᱾ ᱭᱟ ᱟᱫᱚ ᱵᱮᱥ ᱴᱷᱤᱠ, ᱟᱫᱚ ᱵᱟᱢ ᱡᱚᱢᱟ? ᱯᱤᱴᱷᱟᱹ ᱥᱮ ᱞᱟᱹᱰᱩ? ᱯᱤᱴᱷᱟᱹᱧ ᱡᱚᱢᱟ᱾ ᱫᱩ ᱞᱚᱜᱚᱱ ᱵᱮᱱᱟᱣ ᱛᱟᱞᱟᱝ ᱢᱮ᱾ ᱢᱟᱞ ᱠᱚ ᱨᱮᱰᱤ ᱛᱟᱞᱟᱝ ᱢᱮ᱾ ᱚᱱᱟ ᱫᱚ ᱮᱴᱟᱜᱟᱜ ᱠᱟᱱᱟ᱾ ᱟᱢ ᱫᱚ ᱵᱟᱢ ᱡᱚᱢ ᱛᱮ? ᱡᱚᱢ ᱜᱤᱭᱟᱹᱧ ᱤᱧ ᱫᱚ᱾ ᱛᱮᱦᱮᱧ ᱫᱚ 15 ᱛᱟᱹᱨᱤᱠᱷ ᱠᱟᱱᱟ ᱟᱨ ᱛᱮᱦᱮᱧ ᱠᱟᱱᱟ ᱨᱚᱡᱚ ᱥᱟᱠᱨᱟᱛ, ᱟᱨ ᱟᱹᱰᱤ ᱜᱟᱱ ᱡᱟᱭᱜᱟ ᱨᱮ ᱦᱚᱞᱟ ᱠᱚ ᱢᱟᱱᱟᱣ ᱠᱮᱜᱼᱟ, ᱟᱞᱮ ᱫᱚ ᱛᱮᱦᱮᱧ ᱞᱮ ᱢᱟᱱᱟᱣ ᱮᱫᱟ᱾ ᱛᱮᱦᱮᱧ ᱫᱚ ᱠᱟᱱᱟ ᱢᱚᱝᱜᱚᱞᱵᱟᱨ᱾ ᱟᱹᱥᱟᱹᱲᱤᱭᱟᱹ ᱥᱟᱠᱨᱟᱛ᱾ ᱟᱢ ᱵᱟᱲᱟᱭᱟᱢ ᱥᱮ ᱮᱢᱱᱤ ᱜᱮᱢ ᱞᱟᱹᱭᱫᱟ? ᱞᱟᱦᱟ ᱞᱟᱹᱭ ᱢᱮ᱾ ᱟᱹᱥᱟᱹᱲᱤᱭᱟᱹ ᱠᱚ ᱢᱮᱛᱟᱜᱼᱟ᱾ ᱚ᱾ ᱟᱨ ᱟᱹᱥᱟᱹᱲᱤᱭᱟᱹ ᱨᱟᱡᱟ ᱥᱟᱞᱟ᱾ ᱚ᱾ ᱨᱟᱡᱟ ᱥᱟᱞᱟ᱾ ᱟᱨ ᱱᱚᱛᱮ ᱨᱮᱫᱚ ᱯᱤᱴᱷᱟᱹ ᱵᱮᱱᱟᱜ ᱠᱟᱱᱟ, ᱤᱧ ᱵᱮᱱᱟᱣ ᱮᱫᱟ᱾ ᱢᱮᱨᱚᱢ ᱡᱤᱞ ᱨᱮᱭᱟᱜ ᱯᱤᱴᱷᱟᱹ ᱵᱮᱱᱟᱜ ᱠᱟᱱᱟ ᱟᱨ ᱟᱹᱞᱤᱧ ᱞᱤᱧ ᱵᱮᱱᱟᱣ ᱞᱟᱹᱜᱤᱫ ᱱᱤᱛᱚᱜ ᱦᱟᱸᱜ ᱯᱳᱞᱴᱤ ᱡᱤᱞ ᱞᱟᱹᱜᱤᱫ᱾ ᱪᱤᱠᱟᱹᱛᱮ ᱵᱟᱲᱟᱭ ᱜᱮᱭᱟ ᱯᱮ, ᱢᱤᱫᱴᱟᱝ ᱦᱚᱲ ᱢᱮᱱᱟᱭᱟ ᱡᱟᱦᱟᱸ ᱫᱚ ᱪᱮᱫ ᱦᱚᱸ ᱡᱤᱞ ᱵᱟᱭ ᱡᱚᱢᱟ, ᱠᱷᱟᱹᱞᱤ ᱯᱳᱞᱴᱤ ᱪᱷᱟᱲᱟ᱾ ᱛᱚ ᱩᱱᱤ ᱜᱮ ᱢᱤᱛᱟᱹᱧ ᱠᱟᱱᱟ ᱠᱤ ᱨᱟᱹᱥᱩᱱ ᱩᱨ ᱢᱮ᱾ ᱴᱷᱤᱠ ᱜᱮᱭᱟ, ᱛᱟᱦᱚᱞᱮ ᱟᱹᱜᱩᱭ ᱢᱮ ᱞᱚᱜᱚᱱ᱾ ᱯᱤᱴᱷᱟᱹ ᱵᱮᱱᱟᱜ ᱠᱟᱱᱟ᱾ ᱦᱟᱭ ᱠᱚᱢᱮᱭᱳ᱾ ᱪᱟᱴᱱᱟ ᱥᱤᱢ ᱠᱟᱱᱟ ᱱᱩᱭ ᱫᱚ, ᱥᱟᱹᱨᱤ ᱥᱟᱹᱨᱤ᱾ ᱱᱩᱭ ᱢᱤᱫᱴᱟᱝ ᱟᱨ ᱢᱤᱫᱴᱟᱝ ᱚᱠᱟᱭᱮᱱᱟᱭ? ᱢᱟᱞᱭᱟᱞᱤ ᱨᱟᱹᱥᱩᱱ ᱫᱚ ᱵᱟᱝ ᱜᱮ, ᱚᱱᱟ ᱤᱭᱟᱹ, ᱚᱱᱟ ᱟᱫᱟ ᱪᱮᱫ ᱠᱚ ᱢᱮᱛᱟᱜᱼᱟ? ᱟᱫᱟ ᱫᱚ ᱤᱧᱡᱤ᱾ ᱟᱨ ᱨᱟᱹᱥᱩᱱ ᱫᱚ? ᱟᱨ ᱚᱱᱟ ᱤᱭᱟᱹ ᱯᱮᱸᱭᱟᱡᱽ ᱫᱚ? ᱩᱞᱞᱤ᱾ ᱩᱞᱞᱤ᱾ ᱚ, ᱢᱟᱞᱭᱟᱞᱤ ᱛᱮ᱾ ᱪᱤᱠᱟᱹᱛᱮ ᱱᱩᱭ ᱫᱚ ᱠᱮᱨᱞᱟ ᱨᱮ ᱤᱧᱮ ᱛᱟᱦᱮᱸ ᱠᱟᱱ ᱛᱟᱦᱮᱱᱟ᱾ ᱛᱤᱱᱟᱹᱜ ᱫᱤᱱᱮᱢ ᱛᱟᱦᱮᱸ ᱠᱟᱱᱟ? ᱢᱟᱱᱮ ᱪᱟᱞᱟᱜ ᱦᱤᱡᱩᱜ, ᱪᱟᱞᱟᱜ ᱦᱤᱡᱩᱜ᱾ ᱱᱤᱭᱟᱹ ᱫᱷᱟᱣ ᱛᱤᱱᱟᱹᱜ ᱫᱤᱱᱮᱢ ᱛᱟᱦᱮᱸ ᱠᱟᱱᱟ? ᱪᱮᱫ ᱥᱳᱣᱟᱲᱟ ᱢᱟᱱᱮ? ᱚ, ᱞᱮᱱᱠᱮ ᱛᱤᱱᱟᱹᱜ ᱫᱤᱱᱮᱢ? ᱱᱤᱭᱟᱹ ᱫᱷᱟᱣ ᱫᱚ 1 ᱥᱟᱞᱮᱢ ᱛᱟᱦᱮᱸ ᱠᱟᱱᱟ? ᱚ, 1 ᱥᱟᱞᱮ ᱛᱟᱦᱮᱸ ᱠᱟᱱ ᱛᱟᱦᱮᱱᱟ᱾ ᱠᱟᱹᱡ ᱠᱟᱹᱡ ᱥᱮᱬᱟ ᱟᱹᱜᱩ ᱠᱚ᱾ ᱡᱮᱢᱚᱱ ᱱᱟᱦᱟᱜ ᱵᱷᱤᱱᱰᱤ᱾ ᱵᱷᱮᱱᱰᱤ ᱫᱚ? ᱢᱟᱱᱮ ᱵᱮᱱᱴᱟᱠᱟ᱾ ᱵᱮᱱᱴᱟᱠᱟ᱾ ᱦᱮᱸ᱾ ᱟᱪᱪᱷᱟ, ᱟᱨ? ᱴᱟᱢᱟᱴᱟᱨ ᱢᱟᱱᱮ ᱛᱟᱠᱟᱞᱤ᱾ ᱴᱟᱢᱟᱴᱟᱨ ᱢᱟᱱᱮ ᱛᱟᱠᱟᱞᱤ᱾ ᱟᱨ? ᱦᱮᱸ᱾ ᱟᱞᱩ ᱫᱚ ᱠᱮᱲᱮᱝ᱾ ᱟᱞᱩ ᱫᱚ ᱠᱮᱲᱮᱝ᱾ ᱟᱨ? ᱟᱨ ᱜᱷᱟᱸᱜᱽᱨᱟ ᱫᱚ ᱤᱭᱟᱹ, ᱯᱟᱭᱮᱛ᱾ ᱯᱟᱭᱮᱛ? ᱵᱟᱥ, ᱤᱱᱟᱹ ᱟᱨ ᱪᱮᱫ ᱠᱚᱢ ᱥᱮᱬᱟ ᱟᱠᱟᱫᱼᱟ? ᱚ ᱦᱚᱸ᱾ ᱱᱤᱛ ᱫᱷᱟᱹᱨᱤᱡ ᱛᱮ ᱟᱹᱰᱤ ᱜᱟᱱ ᱦᱚᱲ ᱵᱟᱯᱮ ᱵᱟᱲᱟᱭᱟ ᱠᱤ ᱤᱧ ᱵᱟᱵᱟ ᱫᱚ ᱚᱠᱟᱨᱮ ᱛᱟᱦᱮᱱᱟ᱾ ᱤᱧ ᱵᱟᱵᱟ ᱫᱚ ᱛᱟᱦᱮᱱᱟ ᱠᱤ ᱠᱮᱨᱟᱞᱟ ᱨᱮ᱾ ᱟᱨ ᱱᱤᱛᱚᱜ ᱠᱳᱵᱷᱤᱰ ᱠᱷᱟᱹᱛᱤᱨ ᱛᱮ ᱵᱟᱭ ᱦᱮᱡ ᱫᱟᱲᱮᱭᱟᱜ ᱠᱟᱱᱟ, ᱛᱚ ᱚᱸᱰᱮ ᱜᱮ ᱢᱮᱱᱟᱜ ᱦᱟᱛᱟᱲᱮᱭᱟ᱾ ᱛᱚ ᱟᱞᱮ ᱦᱚᱸᱞᱮ ᱯᱞᱮᱱᱤᱝ ᱮᱫ ᱛᱟᱦᱮᱱᱟ ᱪᱟᱞᱟᱜ, ᱞᱮᱠᱤᱱ ᱡᱚᱛᱚ ᱯᱷᱮᱢᱤᱞᱤ ᱞᱮ ᱢᱚᱱᱮᱭᱮᱫ ᱛᱟᱦᱮᱱᱟ ᱪᱟᱞᱟᱜ, ᱞᱮᱠᱤᱱ ᱱᱚᱣᱟ ᱠᱳᱵᱷᱤᱰ ᱠᱷᱟᱹᱛᱤᱨ ᱛᱮ ᱟᱞᱮ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱱᱚᱣᱟ ᱠᱳᱵᱷᱤᱰ ᱪᱟᱵᱟ ᱞᱮᱱᱠᱷᱟᱱ ᱜᱮᱞᱮ ᱪᱟᱞᱟᱜᱼᱟ᱾ ᱢᱟᱱᱮ ᱟᱹᱰᱤ ᱞᱟᱦᱟ ᱢᱤᱫ ᱫᱷᱟᱣ ᱞᱮ ᱪᱟᱞᱟᱣ ᱞᱮᱱ ᱛᱟᱦᱮᱱᱟ, ᱩᱱᱫᱚ ᱠᱚᱱᱱᱟᱠᱩᱢᱟᱨᱤ ᱞᱮ ᱪᱟᱞᱟᱣ ᱞᱮᱱ ᱛᱟᱦᱮᱱᱟ᱾ ᱠᱳᱞᱞᱟᱢ ᱞᱮ ᱪᱟᱞᱟᱣ ᱞᱮᱱ ᱛᱟᱦᱮᱱᱟ ᱟᱨ ᱪᱮᱫ ᱦᱚᱸ ᱛᱨᱤᱵᱮᱱᱫᱨᱚᱢ ᱦᱚᱸᱞᱮ ᱪᱟᱞᱟᱣ ᱵᱟᱲᱟ ᱞᱮᱱ ᱛᱟᱦᱮᱱᱟ, ᱞᱮᱠᱤᱱ ᱵᱮᱥ ᱴᱷᱤᱠ ᱫᱷᱟᱨᱟ ᱱᱤᱛᱚᱜ ᱫᱚ ᱵᱟᱹᱧ ᱴᱷᱤᱠᱟᱹᱭᱟ᱾ ᱦᱟᱞᱠᱟ ᱯᱷᱩᱞᱠᱟ ᱢᱤᱫᱴᱟᱝ ᱵᱟᱨᱭᱟ ᱯᱷᱳᱴᱳ ᱠᱚ ᱢᱮᱱᱟᱜᱼᱟ, ᱟᱫᱚ ᱚᱱᱟ ᱚᱠᱟᱨᱮ ᱢᱮᱱᱟᱜᱼᱟ ᱚᱱᱟ ᱦᱚᱸ ᱵᱟᱹᱧ ᱴᱷᱤᱠᱟᱹᱭᱮᱫᱼᱟ ᱱᱤᱛᱚᱜ ᱫᱚ᱾ ᱛᱚ ᱢᱚᱱᱮᱭᱮᱫ ᱛᱟᱦᱮᱱᱟ ᱠᱤ ᱱᱤᱛᱚᱜ ᱤᱧ ᱪᱟᱞᱟᱣ ᱞᱮᱱᱠᱷᱟᱱ ᱫᱚ ᱵᱷᱟᱹᱜᱤ ᱪᱮᱦᱨᱟ ᱟᱯᱮ ᱡᱚᱛᱚ ᱦᱚᱲᱤᱧ ᱫᱮᱠᱷᱟᱣ ᱟᱯᱮ ᱛᱟᱵᱚᱱᱟ, ᱞᱮᱠᱤᱱ ᱱᱚᱣᱟ ᱠᱳᱨᱳᱱᱟ ᱜᱮ ᱛᱤᱨᱮ ᱪᱟᱵᱟᱜ ᱠᱟᱱᱟ ᱦᱟᱸᱜ᱾ ᱪᱤᱠᱟᱹᱛᱮ ᱪᱚ ᱛᱮᱦᱮᱧ ᱫᱚ ᱟᱹᱰᱤ ᱵᱟᱹᱲᱛᱤ ᱜᱮ ᱞᱟᱸᱜᱟᱧ ᱵᱩᱡᱷᱟᱹᱣ ᱮᱫᱟ᱾ ᱛᱮᱦᱮᱧ ᱢᱟ ᱥᱮᱛᱟᱜ ᱫᱟᱠᱟ ᱡᱟᱦᱟᱸᱧ ᱡᱚᱢ ᱠᱮᱫ, ᱤᱱᱟᱹ ᱯᱚᱨᱮ ᱮᱥᱮᱧ ᱡᱟᱹᱯᱤᱫ ᱜᱚᱫ ᱠᱟᱱᱟ, ᱥᱤᱫᱷᱟ 2 ᱵᱟᱡᱮᱧ ᱵᱮᱨᱮᱫ ᱠᱟᱱᱟ᱾ ᱯᱷᱨᱮᱥ ᱵᱟᱲᱟ ᱛᱩᱯᱩ ᱵᱟᱲᱟ ᱠᱟᱛᱮᱫ ᱯᱷᱤᱨ ᱱᱩᱠᱤᱱ ᱫᱚᱠᱚ ᱦᱟᱴ ᱠᱷᱚᱱ ᱠᱚ ᱦᱮᱡ ᱮᱱᱟ᱾ ᱟᱨ ᱱᱤᱛᱚᱜ ᱦᱚᱸ ᱦᱟᱞᱠᱟ ᱦᱟᱞᱠᱟ ᱡᱟᱹᱯᱤᱫ ᱜᱮ ᱥᱟᱱᱟᱧ ᱠᱟᱱᱟ᱾ ᱪᱮᱫ ᱯᱮ ᱞᱟᱹᱭᱟ? ᱚᱱᱟ ᱫᱚᱢ ᱯᱤᱴᱷᱟᱹᱭᱟ? ᱱᱚᱣᱟᱧ ᱯᱤᱴᱷᱟᱹᱭᱟ᱾ ᱟᱨ ᱱᱚᱣᱟ ᱫᱚ? ᱮᱱᱟᱝ ᱮᱢ ᱞᱟᱹᱭᱮᱫᱼᱟ ᱠᱤ ᱞᱟᱦᱟ ᱫᱚᱧ ᱞᱮᱴᱚᱭᱟ? ᱞᱮᱴᱚ ᱫᱚᱧ ᱤᱥᱤᱱ ᱠᱟᱜᱼᱟ, ᱩᱛᱩ ᱦᱚᱸᱧ ᱤᱥᱤᱱ ᱠᱟᱜᱼᱟ᱾ ᱚ, ᱞᱟᱦᱟ ᱱᱩᱭ ᱪᱮᱫ ᱞᱟᱹᱭ ᱠᱮᱫ ᱠᱤ ᱞᱟᱦᱟ ᱫᱚ ᱞᱮᱴᱚ ᱞᱟᱝ ᱡᱚᱢᱟ, ᱤᱱᱟᱹ ᱯᱚᱨᱮ ᱯᱤᱴᱷᱟᱹ ᱵᱮᱱᱟᱣᱟᱹᱧ ᱦᱟᱸᱜ᱾ ᱟᱨ ᱱᱤᱛᱚᱜ ᱪᱮᱫ ᱞᱟᱹᱭ ᱵᱟᱲᱟᱭᱟ ᱯᱮ? ᱞᱟᱹᱭᱟ ᱠᱤ ᱞᱟᱦᱟ ᱯᱤᱴᱷᱟᱹ ᱞᱟᱝ ᱵᱮᱱᱟᱣᱟ, ᱤᱱᱟᱹ ᱯᱚᱨᱮ ᱜᱮ ᱞᱮᱴᱚ ᱡᱚᱢ ᱦᱩᱭᱩᱜᱼᱟ᱾ ᱪᱚ ᱛᱟᱦᱞᱮ ᱞᱟᱦᱟ ᱵᱮᱱᱟᱣ ᱞᱮᱱ ᱜᱮ᱾ ᱦᱟᱞᱠᱟ ᱯᱷᱩᱞᱠᱟ ᱟᱹᱭᱩᱵᱚᱜ ᱠᱟᱱᱟ᱾ ᱵᱟᱹᱞᱴᱤ ᱨᱮᱭᱟᱜ ᱫᱚ᱾ ᱩᱛᱩ ᱠᱟᱛᱮ ᱫᱚ ᱦᱩᱱᱟᱹᱝ ᱵᱷᱟᱹᱜᱤ ᱵᱮᱱᱟᱣ ᱠᱚᱜᱼᱟ ᱥᱮ? ᱩᱛᱩ ᱠᱟᱛᱮ ᱤᱧ ᱫᱚ ᱱᱚᱝᱠᱟ ᱠᱟᱛᱮ ᱜᱤᱧ ᱠᱩᱥᱤᱭᱟᱜᱼᱟ᱾ ᱩᱛᱩ ᱠᱟᱛᱮ ᱥᱮ ᱤᱧ ᱫᱚ ᱡᱤᱞ ᱵᱟᱹᱧ ᱧᱟᱢᱟ᱾ ᱢᱮᱱ ᱠᱟᱛᱷᱟ ᱚᱱᱟ ᱠᱟᱱᱟ᱾ ᱵᱩᱡᱷᱟᱹᱣ ᱠᱮᱜᱼᱟᱢ? ᱵᱟᱝᱜᱮ᱾ ᱟᱫᱚ ᱤᱭᱟᱹ ᱞᱟᱹᱭ ᱢᱮ᱾ ᱫᱤᱱ ᱵᱮᱲᱟ ᱨᱮ ᱵᱮᱱᱟᱣ ᱜᱮ ᱴᱷᱤᱠᱟ᱾ ᱟᱫᱚᱧ ᱛᱟᱦᱮᱸ ᱠᱟᱱ ᱛᱮ᱾ ᱟᱫᱚ ᱦᱮᱡ ᱠᱟᱛᱮ ᱵᱮᱱᱟᱣ ᱞᱮᱠᱷᱟᱱ ᱫᱚ ᱵᱟᱝ ᱜᱟᱱ ᱠᱚᱜᱼᱟ? ᱟᱫᱚ ᱦᱮᱡ ᱠᱟᱛᱮ ᱜᱮᱛᱚᱧ ᱵᱮᱱᱟᱣᱮᱫᱼᱟ᱾ ᱟᱫᱚ ᱫᱤᱱ ᱵᱮᱲᱟ ᱨᱮᱢ ᱦᱮᱡ ᱠᱟᱱ ᱛᱟᱦᱮᱸᱫ ᱛᱚ ᱟᱹᱭᱩᱵ ᱮᱱᱟ᱾ ᱟᱫᱚ ᱩᱛᱩᱧ ᱢᱟᱲᱟᱝ ᱞᱮᱴᱚ ᱞᱟᱦᱟ ᱯᱚᱨᱮ ᱠᱤ ᱟᱢ ᱫᱚ ᱯᱤᱴᱷᱟᱹ ᱜᱮ ᱞᱟᱦᱟ ᱵᱮᱱᱟᱣ ᱞᱮᱠᱷᱟᱱ ᱫᱚ ᱜᱟᱱ ᱠᱚᱜᱼᱟ ᱱᱟ᱾ ᱱᱚᱣᱟ ᱫᱚ ᱯᱩᱨᱟᱹ ᱯᱷᱤᱨᱤ ᱯᱷᱤᱨᱤᱧ ᱵᱮᱱᱟᱣᱟ᱾ ᱵᱟᱢ ᱴᱷᱤᱠᱟᱹᱭᱟ, ᱵᱮᱱᱟᱣ ᱦᱚᱨᱟᱧ ᱡᱚᱢ ᱦᱚᱨᱟᱧ᱾ ᱟᱪᱪᱷᱟ, ᱟᱪᱪᱷᱟ, ᱢᱟᱱᱮ ᱟᱞᱮ ᱠᱚᱫᱚ ᱵᱟᱢ ᱦᱟᱹᱴᱤᱧ ᱞᱮᱭᱟ᱾ ᱮᱠᱮᱱ ᱡᱤᱞ ᱜᱮ? ᱯᱩᱨᱟᱹ ᱡᱤᱞ, ᱡᱤᱞ ᱜᱮ᱾ ᱱᱤᱛᱚᱜ ᱩᱱᱟᱹᱜ ᱟᱹᱭᱩᱵ ᱮᱱᱟ ᱠᱤ, ᱟᱨ ᱚᱸᱰᱮ ᱩᱱᱟᱹᱜ ᱪᱮᱦᱨᱟ ᱞᱟᱭᱤᱴ ᱦᱚᱸ ᱵᱟᱹᱱᱩᱜᱼᱟ ᱠᱤ ᱵᱷᱤᱰᱤᱭᱳ ᱦᱚᱸ ᱵᱟᱝ ᱵᱮᱱᱟᱣ ᱥᱟᱱᱟ ᱠᱟᱱᱟ, ᱢᱟᱱᱮ ᱠᱤ ᱱᱚᱭᱮᱥ ᱜᱮ ᱵᱮᱥᱤ ᱦᱤᱡᱩᱜ ᱠᱟᱱᱟ, ᱠᱣᱟᱞᱤᱴᱤ ᱩᱱᱟᱹᱜ ᱵᱟᱭ ᱴᱷᱤᱠ ᱠᱟᱱᱟ᱾ ᱛᱚ ᱱᱤᱭᱟᱹ ᱢᱟᱱᱛᱷ ᱯᱷᱩᱞ ᱠᱳᱥᱤᱥ ᱢᱮᱱᱟᱜᱼᱟ ᱜᱳᱯᱨᱳ ᱦᱟᱛᱟᱣ ᱨᱮᱭᱟᱜ᱾ ᱟᱯᱮ ᱥᱟᱱᱟᱢ ᱠᱚᱧ ᱢᱮᱛᱟᱯᱮ ᱠᱟᱱᱟ ᱦᱟᱸᱜ ᱠᱤ 1 ᱠᱷᱚᱱ 5 ᱛᱟᱹᱨᱤᱠᱷ ᱵᱷᱤᱛᱤᱨ ᱛᱮ ᱦᱟᱛᱟᱣ ᱜᱤᱧ ᱦᱟᱛᱟᱣᱟ ᱦᱟᱸᱜ᱾ ᱢᱟᱱᱮ ᱟᱹᱭᱩᱵ ᱠᱷᱟᱹᱛᱤᱨ ᱥᱮ ᱵᱷᱤᱰᱤᱭᱳ ᱠᱚᱦᱚᱸ ᱵᱟᱝ ᱵᱮᱱᱟᱣ ᱥᱟᱱᱟ ᱠᱟᱱᱟ᱾ ᱱᱚᱛᱮ ᱨᱮ ᱟᱨ ᱞᱮᱴᱚ ᱞᱮ ᱵᱮᱱᱟᱣ ᱞᱮᱫ ᱛᱟᱦᱮᱱᱟ, ᱯᱳᱞᱴᱨᱤ ᱡᱤᱞ ᱨᱮᱭᱟᱜ ᱞᱮᱴᱚ ᱢᱮᱱᱟᱜᱼᱟ, ᱛᱚ ᱡᱚᱢ ᱦᱩᱭ ᱞᱮᱱ ᱜᱮ ᱞᱟᱦᱟ᱾ ᱟᱹᱜᱩᱭ ᱢᱮ᱾ ᱟᱨ ᱱᱤᱛᱚᱜ ᱛᱟᱠ ᱨᱮ ᱞᱟᱭᱤᱱ ᱦᱚᱸ ᱮᱠᱫᱚᱢ ᱪᱟᱞᱟᱣᱮᱱᱟ, ᱮᱠᱫᱚᱢ ᱧᱩᱛ ᱧᱩᱛ᱾ ᱧᱩᱨᱩᱭᱮᱱᱟ ᱥᱮ? ᱟᱨᱮ ᱭᱟᱨ, ᱵᱷᱤᱰᱤᱭᱳ ᱵᱮᱱᱟᱣ ᱵᱟᱝ ᱜᱟᱱᱚᱜ ᱠᱟᱱᱟ ᱞᱟᱭᱤᱴ ᱪᱚᱠᱠᱚᱨ ᱨᱮ ᱱᱤᱛᱚᱜ᱾ ᱪᱚ, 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 ᱡᱚᱢ ᱞᱮᱜᱮ ᱞᱟᱝ ᱟᱫᱚ ᱪᱮᱫ ᱟᱫᱚ? ᱵᱷᱤᱰᱤᱭᱳ ᱯᱷᱤᱰᱤᱭᱳ ᱠᱚᱫᱚ ᱵᱟᱝ ᱵᱮᱱᱟᱣ ᱦᱩᱭᱩᱜᱼᱟ ᱱᱤᱛᱚᱜ ᱫᱚ᱾ ᱵᱟᱝ ᱵᱮᱱᱟᱣ ᱦᱩᱭᱩᱜᱼᱟ᱾ ᱩᱱᱟᱹᱜ ᱨᱚᱠᱚᱢ ᱡᱚᱢ ᱪᱟᱵᱟ ᱠᱮᱜᱼᱟ? ᱟᱫᱚ ᱚᱱᱛᱮ ᱯᱤᱴᱷᱟᱹ ᱠᱚ ᱚᱠᱚᱭ ᱢᱮᱱᱟᱜ? ᱟᱨ ᱤᱧᱟᱹᱜ ᱢᱟ ᱱᱚᱜᱼᱚᱭ ᱯᱩᱨᱟᱹ ᱢᱮᱱᱟᱜ ᱜᱮᱭᱟ᱾ ᱤᱧᱟᱹᱜ ᱡᱚᱢ ᱠᱟᱜ ᱛᱤᱧ ᱢᱮ ᱵᱟᱠᱷᱟᱱ᱾ ᱤᱧᱟᱹᱜ ᱡᱚᱢ ᱠᱟᱜ ᱛᱤᱧ ᱢᱮ᱾ ᱡᱚᱢ ᱜᱮ ᱵᱟᱹᱧ ᱫᱟᱲᱮᱭᱟᱜ ᱠᱟᱱᱟ, ᱱᱩᱱᱟᱹᱜ ᱡᱷᱟᱞ ᱠᱚ ᱵᱮᱱᱟᱣ ᱟᱠᱟᱫᱼᱟ᱾ ᱡᱷᱟᱞ ᱠᱤᱫᱤᱧᱟ ᱤᱧ ᱢᱟ ᱫᱚᱢᱮ ᱜᱮ᱾ ᱥᱚᱪ ᱢᱮ, ᱛᱮᱦᱮᱧ ᱫᱚ ᱚᱱᱟ ᱢᱩᱰ ᱮᱠᱫᱚᱢ ᱜᱮ ᱵᱟᱹᱱᱩᱜ ᱟᱱᱟ ᱠᱤ ᱨᱟᱹᱥᱠᱟᱹ ᱫᱷᱟᱨᱟ ᱛᱮ ᱯᱤᱴᱷᱟᱹ ᱡᱚᱢ ᱦᱩᱭᱩᱜᱼᱟ ᱢᱮᱱᱛᱮ, ᱵᱟᱠᱷᱟᱱ ᱫᱚ ᱩᱱᱫᱤᱱ ᱡᱟᱦᱟᱸ ᱞᱮᱠᱟ ᱮᱠᱥᱯᱨᱮᱥᱚᱱ ᱛᱮ ᱵᱮᱱᱟᱣ ᱦᱩᱭᱩᱜ ᱛᱟᱦᱮᱱᱟ ᱵᱷᱤᱰᱤᱭᱳ, ᱚᱱᱠᱟ ᱛᱮᱦᱮᱧ ᱫᱚ ᱵᱟᱹᱧ ᱵᱩᱡᱷᱟᱹᱣ ᱮᱫᱟ᱾ ᱦᱳᱭ, ᱦᱳᱭ, ᱠᱟᱛᱷᱟ ᱚᱱᱟ ᱠᱟᱱᱟ᱾ ᱛᱮᱦᱮᱧ ᱢᱟ ᱫᱚᱢᱮᱧ ᱡᱟᱹᱯᱤᱫ ᱟᱠᱟᱫᱼᱟ, ᱮᱱᱛᱮ ᱨᱮᱦᱚᱸ ᱠᱤ ᱚᱱᱟ ᱴᱷᱤᱠ ᱫᱷᱟᱨᱟ ᱵᱟᱹᱧ ᱵᱩᱡᱷᱟᱹᱣ ᱮᱫᱟ᱾ ᱥᱟᱹᱨᱤ ᱠᱟᱛᱷᱟ ᱞᱟᱹᱭ ᱞᱮᱠᱷᱟᱱ ᱛᱮᱦᱮᱧ ᱮᱠᱫᱚᱢ ᱜᱮ ᱯᱤᱴᱷᱟᱹ ᱵᱟᱝ ᱡᱚᱢ ᱥᱟᱱᱟ ᱠᱟᱱᱟ, ᱥᱟᱹᱨᱤ ᱥᱟᱹᱨᱤ᱾ ᱮᱠᱫᱚᱢ ᱩᱱᱟᱹᱜ ᱠᱷᱟᱥ ᱫᱷᱟᱨᱟ ᱵᱟᱹᱧ ᱴᱷᱤᱠᱟᱹᱭᱮᱫᱟ, ᱥᱮ ᱦᱟᱱᱮ ᱫᱤᱱ ᱞᱚᱦᱚᱫ ᱠᱷᱟᱹᱛᱤᱨ ᱛᱮ ᱠᱷᱟᱨᱟᱯ ᱧᱚᱜ ᱵᱩᱡᱷᱟᱹᱜ ᱠᱟᱱᱟ, ᱪᱤᱠᱟᱹᱛᱮ ᱡᱟ ᱞᱚᱦᱚᱫ ᱦᱩᱭ ᱠᱟᱱᱟ ᱥᱮ᱾ ᱢᱟᱫᱟ ᱢᱟᱫᱟᱧ ᱵᱩᱡᱷᱟᱹᱣᱮᱫᱼᱟ᱾ ᱢᱟᱫᱟ ᱢᱟᱫᱟ ᱫᱚ ᱤᱧ ᱫᱚ ᱵᱟᱹᱧ ᱵᱩᱡᱷᱟᱹᱣᱮᱫᱟ, ᱞᱮᱠᱤᱱ ᱦᱟᱞᱠᱟ ᱠᱷᱟᱨᱟᱯ ᱠᱷᱟᱨᱟᱯ ᱤᱧ ᱵᱩᱡᱷᱟᱹᱣᱮᱫᱟ᱾ ᱵᱚᱦᱚᱜ ᱦᱟᱹᱥᱩ ᱦᱟᱹᱥᱩ, ᱵᱷᱟᱨᱤ ᱵᱷᱟᱨᱤ ᱥᱚ᱾ ᱦᱟᱞᱠᱟ ᱦᱟᱞᱠᱟ, ᱦᱳᱭ᱾ ᱫᱟᱜ ᱨᱮᱢ ᱞᱚᱦᱚᱫ ᱦᱚᱪᱚ ᱟᱠᱟᱫᱤᱧᱟ᱾ ᱡᱩᱫᱤ ᱨᱩᱣᱟᱹᱭᱮᱱ ᱠᱷᱟᱱ, ᱢᱮᱱᱠᱷᱟᱱ ᱫᱚ᱾ ᱡᱩᱫᱤ ᱨᱩᱣᱟᱹᱜ ᱠᱷᱟᱱ ᱫᱚ ᱨᱟᱱ ᱢᱮ ᱪᱮᱫ ᱫᱚ᱾ ᱚᱠᱚᱭ ᱠᱚᱥᱴᱚᱜᱼᱟ? ᱵᱟᱱᱟ ᱦᱚᱲ ᱜᱮ, ᱤᱧ ᱛᱚᱧ ᱨᱩᱣᱟᱹᱜ ᱠᱟᱱᱟ ᱥᱮ, ᱤᱧ ᱡᱩᱫᱤ᱾ ᱟᱨ ᱟᱯᱮ ᱠᱚ ᱯᱚᱨᱚᱵᱽ ᱠᱚ ᱪᱮᱫ ᱞᱮᱠᱟ ᱯᱮ ᱢᱟᱱᱟᱣ ᱜᱮᱭᱟ, ᱠᱟᱹᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚᱧ ᱢᱚᱱᱮᱭᱮᱫᱟ ᱠᱤ ᱱᱤᱝᱠᱟᱹ ᱜᱤᱧ ᱫᱚᱦᱚᱭᱟ, ᱪᱤᱠᱟᱹᱛᱮ ᱤᱧ ᱦᱚᱸ ᱠᱷᱩᱫ ᱩᱱᱟᱹᱜ ᱪᱮᱦᱨᱟ ᱫᱷᱟᱨᱟ ᱵᱟᱹᱧ ᱵᱩᱡᱷᱟᱹᱣᱮᱫᱟ ᱠᱤ ᱵᱞᱚᱜ ᱨᱮ ᱤᱱᱴᱟᱨᱮᱥᱴ ᱫᱷᱟᱨᱟ ᱵᱮᱱᱟᱣ ᱧᱚᱜ ᱦᱩᱭᱩᱜᱼᱟ, ᱢᱟᱱᱮ ᱵᱞᱚᱜ ᱤᱱᱴᱟᱨᱮᱥᱴ ᱧᱚᱜ ᱵᱮᱱᱟᱣ ᱦᱩᱭᱩᱜᱼᱟ, ᱚᱱᱟ ᱢᱩᱰ ᱨᱮ ᱵᱟᱹᱱᱩᱜ ᱤᱧᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱵᱟᱫ ᱵᱟᱹᱠᱤ ᱡᱚᱛᱚ ᱠᱚᱜᱮ ᱨᱟᱹᱥᱠᱟᱹ ᱨᱮ ᱛᱟᱦᱮᱱ ᱛᱟᱵᱚᱱ ᱯᱮ, ᱪᱤᱠᱟᱹ ᱛᱮᱦᱮᱧ ᱫᱚ ᱯᱚᱨᱚᱵᱽ ᱞᱮᱠᱟᱱ ᱫᱤᱱ ᱠᱟᱱᱟ ᱥᱮ ᱪᱮᱫ ᱞᱮᱠᱟ? ᱛᱚ ᱟᱯᱮ ᱠᱚ ᱞᱟᱹᱜᱤᱫ ᱯᱤᱴᱷᱟᱹ ᱚᱱᱟ ᱫᱚ ᱡᱚᱢ ᱛᱟᱵᱚᱱ ᱯᱮ᱾ ᱵᱟᱭ ᱵᱟᱭ᱾ Hello, hello. ᱥᱟᱹᱜᱩᱱ ᱧᱤᱫᱟᱹ᱾